ᱵᱚᱭᱦᱟ, ᱡᱟᱦᱟᱸᱭ ᱟᱢ ᱢᱤᱫ ᱫᱷᱟᱣ ᱫᱷᱳᱠᱟᱭ ᱮᱢᱟᱢᱟ, ᱩᱱᱤ ᱫᱚ ᱟᱫᱚ ᱟᱥᱨᱟ ᱟᱞᱚᱢ ᱮᱢᱟᱭᱟ᱾ ᱱᱚᱣᱟ ᱫᱩᱱᱤᱭᱟᱹ ᱨᱮ ᱟᱢ ᱞᱟᱹᱜᱤᱫ ᱟᱹᱰᱤ ᱢᱟᱨᱟᱝ ᱛᱟᱦᱮᱱ ᱴᱷᱟᱶ ᱢᱮᱱᱟᱜᱼᱟ᱾ ᱡᱟᱦᱟᱸᱭ ᱠᱷᱟᱹᱛᱤᱨ ᱟᱢᱟᱜ ᱡᱟᱹᱯᱤᱫ ᱚᱴᱟᱝ ᱟᱠᱟᱱ ᱛᱟᱢᱟ, ᱩᱱᱤ ᱦᱚᱸ ᱢᱤᱫ ᱫᱤᱱ ᱟᱢ ᱞᱮᱠᱟᱜᱮ ᱡᱟᱹᱯᱤᱫ ᱚᱴᱟᱝᱚᱜ ᱛᱟᱭᱟ᱾ ᱩᱱᱤ ᱦᱚᱲ ᱛᱤᱥ ᱦᱚᱸ ᱟᱢᱟᱜ ᱩᱭᱤᱠ ᱯᱚᱭᱮᱱᱴ ᱟᱞᱚᱢ ᱩᱫᱩᱜ ᱟᱭᱟ᱾ ᱡᱟᱦᱟᱸᱭ ᱢᱟᱹᱱᱢᱤ ᱢᱤᱫ ᱫᱷᱟᱣ ᱫᱷᱳᱠᱟ ᱮᱢᱚᱜ ᱮ ᱦᱮᱣᱟᱜᱼᱟ, ᱟᱹᱪᱩᱨ ᱵᱤᱦᱩᱨ ᱟᱢ ᱴᱷᱮᱱ ᱚᱱᱟ ᱜᱷᱚᱴᱟᱜ ᱜᱮᱭᱟ᱾ ᱩᱱᱤ ᱵᱟᱝ ᱠᱟᱛᱮ ᱟᱢ ᱮᱴᱟᱜ ᱞᱮᱠᱟᱛᱮ ᱰᱟᱦᱟᱨ ᱯᱟᱱᱛᱮ ᱢᱮ᱾ ᱧᱮᱞ ᱢᱮ, ᱰᱟᱦᱟᱨᱮᱢ ᱧᱟᱢ ᱜᱮᱭᱟ ᱟᱨ ᱟᱢᱟᱜ ᱱᱟᱯᱟᱭ ᱦᱩᱭᱩᱜ ᱜᱮᱭᱟ᱾ ᱫᱷᱳᱠᱟ ᱫᱚ ᱱᱚᱝᱠᱟᱱ ᱡᱤᱱᱤᱥ ᱠᱟᱱᱟ ᱵᱚᱭᱦᱟ, ᱢᱤᱫ ᱦᱚᱲ ᱫᱷᱳᱠᱟ ᱮᱢ ᱠᱟᱛᱮ ᱛᱟᱭᱱᱚᱢ ᱫᱟᱨᱟᱢ ᱤᱠᱟᱹ ᱠᱟᱛᱮ ᱨᱮᱦᱚᱸ ᱫᱚᱦᱲᱟ ᱛᱮ ᱫᱷᱳᱠᱟ ᱮᱢᱚᱜ ᱞᱟᱹᱜᱤᱫ ᱫᱚᱦᱲᱟ ᱛᱮ ᱵᱟᱝ ᱮ ᱩᱭᱦᱟᱹᱨᱟ᱾ ᱟᱨᱮ ᱵᱚᱭᱦᱟ, ᱚᱠᱚᱭᱮ ᱢᱮᱛᱟᱢ ᱠᱟᱱᱟ ᱩᱱᱤ ᱫᱚ ᱟᱢ ᱫᱷᱳᱠᱟᱭ ᱮᱢᱟᱫ ᱢᱮᱭᱟ? ᱵᱟᱝᱟ ᱵᱚᱭᱦᱟ, ᱵᱟᱝ᱾ ᱡᱟᱦᱟᱸᱭ ᱦᱚᱲ ᱠᱚ ᱢᱮᱱ ᱟᱠᱟᱫ ᱢᱮᱭᱟ, ᱩᱱᱠᱩ ᱫᱚ ᱟᱢ ᱢᱟᱲᱟᱝ ᱥᱮᱫ ᱞᱟᱦᱟ ᱪᱟᱞᱟᱜ ᱨᱮᱱᱟᱜ ᱠᱟᱛᱷᱟ ᱫᱚ ᱵᱟᱝ ᱠᱚ ᱢᱮᱱ ᱟᱠᱟᱫ ᱢᱮᱭᱟ᱾ ᱫᱮᱞᱟ, ᱤᱧᱤᱧ ᱢᱮᱛᱟᱢ ᱠᱟᱱᱟ᱾ ᱟᱢ ᱴᱷᱮᱱ ᱪᱮᱫ ᱵᱟᱹᱱᱩᱜ ᱟᱱᱟ, ᱚᱱᱟᱛᱮ ᱩᱱᱤ ᱜᱮᱛᱟᱢ ᱟᱢᱟᱝ ᱞᱟᱹᱠᱛᱤ? ᱱᱚᱣᱟ ᱫᱩᱱᱤᱭᱟᱹ ᱟᱢᱟᱜ ᱞᱟᱦᱟ ᱦᱚᱨᱮ ᱛᱟᱺᱜᱤ ᱟᱠᱟᱫᱟ ᱟᱨ ᱟᱢᱛᱮ ᱟᱢ ᱰᱟᱦᱟᱨᱮᱢ ᱡᱟᱸᱜᱮᱭᱮᱫᱟ᱾ ᱱᱚᱣᱟ ᱫᱩᱱᱤᱭᱟᱹ ᱫᱚ ᱵᱟᱝ ᱦᱩᱰᱤᱧᱟ ᱵᱚᱭᱦᱟ, ᱟᱢᱮᱢ ᱨᱤᱠᱟᱹ ᱞᱮᱠᱷᱟᱱ ᱚᱱᱠᱟᱱ ᱦᱟᱡᱟᱨ ᱫᱟᱣ ᱥᱮᱴᱮᱨᱟᱢᱟ᱾ ᱟᱢᱟᱜ ᱡᱤᱵᱚᱱ ᱨᱮᱱᱟᱜ ᱢᱩᱞᱞᱚ ᱟᱢ ᱢᱟᱲᱟᱝ ᱵᱟᱲᱟᱭ ᱢᱮ, ᱤᱱᱟᱹ ᱛᱟᱭᱱᱚᱢ ᱟᱢ ᱮᱴᱟᱜ ᱦᱚᱲ ᱥᱮᱫ ᱠᱟᱹᱴᱩᱵ ᱮᱢ ᱩᱫᱩᱜᱟ᱾ ᱚᱱᱟ ᱫᱚ ᱫᱷᱳᱠᱟ ᱫᱚ ᱵᱟᱝ ᱠᱚ ᱢᱮᱛᱟᱜᱼᱟ ᱵᱚᱭᱦᱟ, ᱚᱱᱟ ᱫᱚᱠᱚ ᱢᱮᱛᱟᱜᱼᱟ ᱢᱚᱠᱟ᱾ ᱜᱟᱹᱦᱤᱨ ᱢᱟᱪᱷᱟ ᱩᱭᱦᱟᱹᱨ ᱠᱟᱛᱮ ᱧᱮᱞ ᱢᱮ, ᱚᱱᱟ ᱫᱚ ᱢᱚᱠᱟ ᱵᱟᱝᱠᱷᱟᱱ ᱪᱮᱫ ᱠᱟᱱᱟ? ᱤᱧᱤᱧ ᱢᱮᱛᱟᱢ ᱠᱟᱱᱟ ᱵᱚᱭᱦᱟ, ᱡᱟᱦᱟᱸᱭ ᱟᱢ ᱫᱷᱳᱠᱟ ᱮᱢ ᱠᱟᱛᱮ ᱦᱚᱸ ᱵᱟᱢ ᱵᱟᱹᱜᱤ ᱫᱟᱲᱮᱭᱟᱭ ᱠᱟᱱᱟ, ᱩᱱᱤ ᱡᱩᱫᱤ ᱵᱟᱢ ᱵᱟᱹᱜᱤᱭᱮᱭᱟ, ᱩᱱᱤ ᱟᱢ ᱡᱤᱱᱫᱮᱜᱤ ᱵᱷᱳᱨ ᱵᱟᱝ ᱮ ᱵᱟᱹᱜᱤᱭᱟᱢᱟ᱾ ᱞᱩᱛᱩᱨ ᱵᱤᱫ ᱠᱟᱛᱮ ᱟᱸᱡᱚᱢ ᱫᱚᱦᱚᱭ ᱢᱮ᱾ ᱡᱟᱦᱟᱸᱭ ᱞᱟᱹᱜᱤᱫ ᱟᱢᱮᱢ ᱨᱟᱨᱟᱜ ᱠᱟᱱᱟ, ᱩᱱᱤ ᱢᱤᱫ ᱫᱤᱱ ᱜᱟᱱ ᱦᱚᱸ ᱟᱢ ᱞᱟᱹᱜᱤᱫ ᱢᱮᱫ ᱫᱟᱜ ᱵᱟᱝ ᱡᱚᱨᱚ ᱞᱮᱱ ᱛᱟᱭᱟ᱾ ᱢᱟᱹᱱᱢᱤ ᱫᱚ ᱨᱟᱭ ᱠᱟᱠᱲᱟ ᱠᱷᱚᱱ ᱦᱚᱸᱠᱚ ᱰᱮᱧᱡᱟᱨ ᱜᱮᱭᱟ ᱵᱚᱭᱦᱟ, ᱪᱮᱫᱟᱜ ᱥᱮ ᱨᱟᱭ ᱠᱟᱠᱲᱟ ᱫᱚ ᱢᱚᱦᱚᱞ ᱧᱮᱞ ᱠᱟᱛᱮ ᱟᱠᱚᱣᱟᱜ ᱨᱚᱝ ᱠᱚ ᱵᱚᱫᱚᱞᱟ, ᱢᱮᱱᱠᱷᱟᱱ ᱢᱟᱹᱱᱢᱤ ᱫᱚ ᱟᱠᱚᱣᱟᱜ ᱯᱷᱟᱭᱫᱟ ᱞᱩᱴᱟᱹᱣ ᱠᱟᱛᱮ ᱨᱚᱝ ᱠᱚ ᱵᱚᱫᱚᱞᱟ᱾ ᱟᱢᱮᱢ ᱵᱟᱛᱟᱣ ᱠᱮᱫ ᱟᱨ ᱵᱟᱢ ᱵᱟᱛᱟᱣ ᱠᱮᱫ, ᱵᱟᱹᱲᱤᱡ ᱦᱚᱲ ᱜᱮ ᱱᱟᱯᱟᱭ ᱦᱚᱲᱟᱜ ᱢᱚᱱ ᱫᱚᱠᱚ ᱨᱤᱡᱷᱟᱹᱣᱟ ᱵᱚᱭᱦᱟ᱾ ᱢᱮᱱᱠᱷᱟᱱ ᱚᱱᱟ ᱨᱤᱡᱷᱟᱹᱣ ᱛᱮ ᱡᱩᱫᱤᱢ ᱵᱩᱡᱷᱟᱹᱣ ᱞᱮᱱᱠᱷᱟᱱ, ᱵᱟᱹᱲᱤᱡᱟᱜ ᱦᱚᱸ ᱱᱟᱯᱟᱭ ᱜᱮᱢ ᱧᱮᱞᱟ, ᱦᱮᱣᱮᱨᱟᱜ ᱦᱚᱸ ᱦᱮᱲᱮᱢ ᱜᱮᱢ ᱟᱹᱭᱠᱟᱹᱣᱟ᱾ ᱢᱮᱱᱠᱷᱟᱱ ᱟᱥᱚᱞᱮ ᱚᱱᱟ ᱫᱚ ᱟᱸᱫᱷᱟ ᱛᱮᱢ ᱪᱷᱟᱸᱫᱟᱣ ᱟᱠᱟᱱᱟ᱾ ᱟᱢᱟᱜ ᱵᱮᱸᱡᱟᱜ ᱢᱮᱫ ᱟᱹᱨᱩᱵ ᱯᱷᱟᱨᱪᱟ ᱞᱟᱹᱜᱤᱫ ᱫᱚ ᱚᱠᱚᱭ ᱦᱚᱸ ᱵᱟᱝ ᱠᱚ ᱦᱤᱡᱩᱜᱼᱟ ᱵᱚᱭᱦᱟ᱾ ᱟᱢ ᱠᱷᱟᱨᱟᱝ ᱨᱮ ᱠᱷᱟᱸᱡᱚᱜ ᱢᱮ, ᱧᱮᱞᱟᱢ ᱟᱢ ᱩᱭᱩᱝ ᱞᱟᱹᱜᱤᱫ ᱛᱤᱱᱟᱹᱜ ᱦᱚᱲᱮᱢ ᱧᱮᱞ ᱠᱚᱣᱟ ᱟᱨ ᱠᱚ ᱢᱮᱱᱟ, "ᱟᱞᱮ ᱞᱮ ᱵᱟᱰᱟᱭ ᱛᱟᱦᱮᱸᱫ ᱢᱤᱫ ᱫᱤᱱ, ᱢᱤᱫ ᱫᱤᱱ ᱟᱢᱟᱜ ᱱᱚᱝᱠᱟ ᱦᱩᱭᱩᱜᱼᱟ ᱢᱮᱱᱛᱮ᱾" ᱵᱟᱫ ᱠᱟᱜ ᱢᱮ ᱚᱱᱠᱟᱱ ᱵᱟᱹᱲᱤᱡ ᱥᱳᱪ, ᱛᱟᱦᱮᱸ ᱦᱚᱪᱚᱱᱚᱜ ᱚᱱᱠᱟᱱᱟᱜ ᱥᱤᱯᱤᱵᱤᱞ᱾ ᱟᱢᱟᱜ ᱡᱟᱸᱜᱟ ᱛᱮ ᱛᱤᱸᱜᱩ ᱠᱮᱴᱮᱡᱚᱜ ᱢᱮ ᱵᱚᱭᱦᱟ᱾ ᱦᱟᱹᱨᱭᱟᱹᱲ ᱫᱷᱟᱹᱨᱛᱤ ᱦᱚᱸ ᱟᱢ ᱞᱟᱹᱜᱤᱫ ᱮ ᱯᱟᱜᱚᱞ ᱩᱛᱟᱹᱨᱚᱜᱼᱟ᱾ ᱥᱮᱨᱢᱟ ᱨᱤᱢᱤᱞ ᱦᱚᱸ ᱟᱢ ᱥᱟᱞᱟᱜ ᱛᱮ ᱜᱟᱛᱮ ᱥᱟᱱᱟᱭᱮᱭᱟ᱾ ᱠᱷᱟᱹᱞᱤ ᱟᱢ, ᱟᱢᱟᱜ ᱱᱟᱯᱟᱭ ᱩᱭᱦᱟᱹᱨ ᱵᱷᱟᱵᱽᱱᱟ ᱠᱷᱟᱹᱛᱤᱨ᱾ ᱢᱟ ᱮᱱᱠᱷᱟᱱ ᱵᱚᱭᱦᱟ, ᱵᱷᱤᱰᱤᱭᱳ ᱚᱠᱟ ᱞᱮᱠᱟᱢ ᱠᱩᱥᱤᱭᱟᱫᱟ, ᱠᱚᱢᱮᱱᱴ ᱵᱚᱠᱥ ᱨᱮ ᱠᱚᱢᱮᱱᱴ ᱠᱟᱛᱮ ᱢᱮᱱ ᱢᱮ᱾ ᱵᱷᱤᱰᱤᱭᱳᱢ ᱠᱩᱥᱤᱭᱟᱠᱟᱫ ᱠᱷᱟᱱ ᱢᱤᱫᱴᱟᱝ ᱞᱟᱭᱤᱠ ᱠᱟᱛᱮ ᱟᱢᱨᱮᱱ ᱜᱟᱛᱮ ᱠᱚᱦᱚᱸ ᱥᱮᱭᱟᱨ ᱛᱚᱨᱟ ᱟᱠᱚ ᱢᱮ᱾ ᱟᱨᱦᱚᱸ ᱱᱚᱝᱠᱟᱱ ᱢᱳᱴᱤᱵᱷᱮᱥᱚᱱᱟᱞ ᱵᱷᱤᱰᱤᱭᱳ ᱧᱮᱞ ᱞᱟᱹᱜᱤᱫ ᱛᱮ ᱪᱮᱱᱮᱞ ᱫᱚ ᱥᱟᱵᱥᱠᱨᱟᱭᱤᱵ ᱠᱟᱛᱮ ᱜᱮ ᱪᱟᱞᱟᱜ ᱢᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾